ᱥᱟᱲᱟ ᱯᱮ ᱫᱤᱱ ᱦᱩᱭᱱᱟ, ᱯᱮ ᱫᱤᱱ ᱦᱩᱭᱱᱟ ᱯᱟᱹᱨᱣᱟᱹ ᱧᱩ ᱯᱩᱭᱥᱟᱹ ᱜᱮ ᱵᱟᱹᱧ ᱧᱟᱢᱮᱜᱼᱟ᱾ ᱵᱚᱦᱚᱜ ᱠᱚᱢᱟ ᱠᱷᱟᱨᱟᱯ ᱪᱟᱵᱟᱭᱮᱱ ᱛᱤᱧᱟ᱾ ᱟᱨ ᱱᱚᱰᱮ ᱠᱚ ᱵᱷᱮᱡᱟ ᱠᱟᱹᱫᱤᱧᱟ ᱵᱟᱹᱫᱽ ᱦᱚᱨᱦᱚ, ᱵᱟᱹᱫᱽ ᱦᱚᱨᱦᱚ᱾ 10 ᱴᱟᱠᱟ ᱦᱚᱸ ᱵᱟᱯᱮ ᱤᱢᱟᱹᱧᱟ᱾ ᱫᱮᱥᱤ ᱯᱟᱹᱨᱣᱟᱹ 10 ᱴᱟᱠᱟ ᱛᱮ ᱢᱤᱫ ᱜᱤᱞᱟᱹᱥ ᱧᱟᱢᱚᱜ ᱠᱟᱱᱟ᱾ 10 ᱴᱟᱠᱟ ᱜᱟᱱ ᱤᱢᱟᱹᱧ ᱯᱮ, ᱥᱩᱫᱷᱩ 10 ᱴᱟᱠᱟᱧ ᱠᱚᱭᱮᱫ ᱯᱮᱭᱟ᱾ ᱤᱱᱟᱹ ᱦᱚᱸ ᱵᱟᱠᱚ ᱤᱢᱟᱹᱧ ᱠᱟᱱᱟ᱾ ᱠᱷᱟᱹᱞᱤ ᱠᱚ ᱦᱚᱨᱦᱚ ᱦᱚᱪᱚᱧ ᱠᱟᱱᱟ ᱵᱟᱹᱫᱽ᱾ ᱞᱟᱹᱭᱮᱫᱼᱟ ᱠᱚ ᱴᱷᱟᱹᱠᱩᱨ ᱠᱚ ᱦᱤᱡᱩᱜᱼᱟ, ᱰᱟᱹᱝᱨᱤ ᱠᱚ ᱡᱚᱢᱟ, ᱢᱮᱨᱚᱢ ᱠᱚ ᱡᱚᱢᱟ, ᱠᱷᱟᱹᱞᱤ ᱠᱚ ᱦᱚᱨᱦᱚ ᱦᱚᱪᱚ ᱠᱟᱹᱧ ᱠᱟᱱᱟ᱾ ᱢᱮᱱᱠᱷᱟᱱ ᱢᱩᱡᱽᱨᱤ ᱧᱩᱛᱩᱢ ᱫᱚ ᱪᱮᱫ ᱦᱚᱸ ᱵᱟᱠᱚ ᱞᱟᱹᱭ᱾ ᱢᱩᱡᱽᱨᱤ ᱧᱩᱛᱩᱢ ᱜᱮ ᱵᱟᱠᱚ ᱥᱟᱵᱮᱫ ᱡᱮ ᱠᱟᱹᱴᱤᱡ ᱢᱩᱡᱽᱨᱤ ᱵᱚᱱ ᱮᱢᱟᱭᱟ᱾ ᱡᱟᱹᱥᱛᱤ ᱵᱟᱹᱧ ᱠᱚᱭᱮᱫ ᱯᱮᱭᱟ, ᱤᱧ ᱫᱚ ᱠᱷᱟᱹᱞᱤ 10 ᱴᱟᱠᱟᱧ ᱠᱚᱭᱮᱫ ᱯᱮᱭᱟ, ᱤᱱᱟᱹ ᱦᱚᱸ ᱵᱟᱠᱚ ᱤᱢᱟᱹᱧ ᱠᱟᱱᱟ᱾ ᱵᱟᱰᱟᱭᱟᱠᱚ ᱱᱩᱭ ᱢᱟ ᱢᱟᱛᱟᱞ ᱦᱚᱲ ᱠᱟᱱᱟᱭ, ᱵᱟᱢ ᱮᱢᱟᱭ ᱨᱮᱦᱚᱸ ᱴᱷᱤᱠ ᱜᱮᱭᱟ᱾ ᱭᱟ ᱢᱟᱛᱟᱞ ᱦᱚᱲ ᱫᱚ ᱢᱟᱛᱟᱞᱚᱜ ᱵᱟᱠᱷᱨᱟ ᱠᱚᱢ ᱥᱮ ᱠᱚᱢ ᱠᱚᱢ ᱧᱚᱜ ᱯᱩᱭᱥᱟᱹ ᱦᱚᱸ ᱮᱢ ᱢᱮ᱾ ᱪᱮᱫ ᱤᱧ ᱪᱤᱠᱟᱹᱭᱟ? ᱡᱟᱦᱟᱸ ᱞᱮᱠᱟ ᱨᱮᱜᱮ ᱯᱩᱭᱥᱟᱹ ᱢᱟ ᱧᱟᱢ ᱞᱟᱹᱠᱛᱤ ᱠᱟᱱ ᱜᱮᱭᱟ᱾ ᱠᱩᱢᱵᱽᱲᱩᱭᱟᱹᱧ? ᱪᱮᱫ ᱤᱧ ᱠᱩᱢᱵᱽᱲᱩᱭᱟ? ᱭᱟ, ᱱᱩᱭ ᱠᱩᱵᱫᱷᱩ ᱫᱚ ᱛᱤᱸᱜᱩ ᱠᱟᱛᱮᱫ ᱪᱮᱫ ᱮ ᱠᱚᱭᱚᱜ ᱠᱟᱱᱟ? ᱪᱤᱞᱤᱭᱟᱭ ᱧᱮᱞ ᱧᱟᱢ ᱠᱟᱫᱮᱭᱟ? ᱟᱹᱰᱤ ᱦᱟᱦᱟᱲᱟ ᱜᱮ ᱠᱚᱭᱚᱜ ᱠᱟᱫ ᱫᱚ᱾ ᱠᱟᱹᱲᱯᱩ ᱴᱷᱮᱸᱜᱟ ᱨᱮ ᱴᱮᱸᱰᱟᱨ ᱟᱠᱟᱱᱟᱭ ᱥᱮ ᱪᱮᱫ? ᱦᱟᱯᱮ ᱥᱮᱧ ᱪᱟᱞᱟᱣ ᱞᱮᱱ ᱜᱮ ᱥᱮ᱾ ᱳᱦᱳ, ᱠᱩᱵᱫᱷᱩ ᱫᱚ ᱛᱚᱵᱮ ᱢᱮᱨᱚᱢᱮ ᱜᱩᱯᱤᱭᱮᱫ ᱠᱚᱣᱟᱭ᱾ ᱟᱹᱰᱤ ᱪᱚᱨᱚᱠ ᱠᱷᱟᱹᱥᱤ ᱛᱟᱭ ᱫᱮᱭᱟ᱾ ᱥᱮ ᱱᱩᱭ ᱠᱷᱟᱹᱥᱤ ᱡᱩᱫᱤᱧ ᱟᱢᱮᱴᱮᱭᱟ ᱤᱧ, 10,000 ᱫᱚ ᱱᱤᱦᱟᱹᱛᱤ ᱫᱟᱢᱚᱜᱼᱟ᱾ 10,000 ᱠᱷᱚᱡ ᱚᱠᱟ ᱥᱮᱱ ᱦᱚᱸ 1 ᱴᱟᱠᱟ ᱦᱚᱸ ᱵᱟᱝ ᱦᱟᱱᱛᱮ᱾ ᱡᱟᱦᱟᱸ ᱞᱮᱠᱟ ᱨᱮᱜᱤᱧ ᱜᱮᱸᱰᱟᱭᱟ, ᱠᱩᱵᱫᱷᱩ ᱥᱟᱲᱟ ᱢᱟᱭ ᱵᱚᱠᱟ ᱜᱮᱭᱟ᱾ ᱡᱩᱫᱤ ᱦᱟᱱᱛᱮ ᱱᱟᱛᱮ ᱠᱟᱛᱷᱟ ᱠᱟᱹᱴᱤᱡ ᱤᱧ ᱞᱟᱹᱭ ᱜᱚᱫ ᱠᱟᱜᱼᱟ, ᱥᱟᱲᱟ ᱩᱱᱤ ᱠᱟᱹᱥᱤ ᱫᱚ ᱤᱧᱤᱡ ᱮ ᱦᱩᱭᱩᱜᱼᱟ᱾ ᱦᱟᱯᱮᱧ ᱪᱟᱞᱟᱣᱟᱭ ᱜᱮ᱾ ᱱᱩᱭ ᱢᱮᱨᱚᱢ ᱮᱸᱜᱟᱛᱮ ᱦᱟᱸᱰᱮ ᱱᱚᱣᱟ ᱦᱩᱲᱩ ᱥᱮᱱ ᱜᱮ ᱦᱤᱡᱩᱜ ᱠᱟᱱᱟ᱾ ᱚᱱᱛᱮ ᱨᱮᱜᱮ ᱟᱹᱛᱤᱧ ᱡᱚᱢ ᱢᱮᱥᱮ᱾ ᱱᱚᱛᱮ ᱜᱮ ᱠᱷᱟᱹᱞᱤ ᱥᱚᱵᱚᱜ ᱦᱤᱡᱩᱜ ᱠᱟᱱᱟ, ᱮᱢᱟᱢ ᱠᱟᱱᱟ ᱞᱟᱝ᱾ ᱦᱚᱸ, ᱚᱱᱛᱮ ᱨᱮᱜᱮ ᱟᱹᱛᱤᱧ ᱢᱮ᱾ ᱦᱤᱲᱤ ᱟᱵᱮ! ᱦᱤᱡᱩᱜ ᱢᱮ ᱱᱟᱦᱟᱜ ᱞᱟᱝ ᱮᱢᱟᱢ ᱠᱟᱱᱟ, ᱮᱸᱜᱟᱢ ᱮᱢ᱾ ᱦᱤᱲᱤᱡ᱾ ᱮᱛᱟᱝ ᱞᱩᱴᱤ, ᱪᱟᱨᱮᱡ ᱢᱩ, ᱦᱟᱣ ᱰᱟᱸᱰᱟ, ᱦᱚᱲᱢᱚ, ᱵᱟᱹᱧ ᱵᱟᱹᱜᱤᱭᱟᱢ ᱛᱤᱧᱟ ᱜᱚ᱾ ᱭᱟ, ᱜᱳᱵᱤᱱᱫᱚ᱾ ᱚᱭᱟ᱾ ᱚᱠᱚᱭᱟ ᱵᱟᱢ ᱵᱟᱹᱜᱤ? ᱭᱟ, ᱚᱠᱚᱭ ᱟᱫᱚ ᱵᱟᱹᱧ ᱵᱟᱹᱜᱤᱭᱟᱭ ᱠᱟᱱᱟ? ᱦᱮᱸ? ᱭᱟ, ᱱᱩᱠᱩ ᱢᱮᱨᱚᱢ ᱵᱟᱹᱧ ᱵᱟᱹᱜᱤᱭᱟᱠᱚ ᱠᱟᱱᱟ᱾ ᱢᱮᱨᱚᱢ ᱵᱟᱢ ᱵᱟᱹᱜᱤᱭᱟᱠᱚ ᱠᱟᱱᱟ? ᱦᱳᱭ᱾ ᱪᱮᱫ ᱮᱛᱟᱝ ᱞᱩᱴᱤ, ᱪᱮᱫ ᱚᱠᱟ, ᱢᱮᱨᱚᱢᱟᱜ ᱫᱚ ᱮᱛᱟᱝ ᱞᱩᱴᱤ ᱢᱮᱱᱟᱜᱼᱟ? ᱭᱟ, ᱵᱟᱝ, ᱤᱧ ᱢᱟ ᱚᱠᱚᱭ ᱦᱚᱸ ᱱᱚᱣᱟ ᱠᱩᱵᱫᱩ ᱠᱷᱟᱹᱛᱤᱨ ᱛᱮ ᱚᱠᱚᱭ ᱦᱚᱸ ᱵᱟᱠᱚ ᱠᱩᱥᱤᱭᱟᱹᱧ ᱠᱟᱱᱟ᱾ ᱟᱪᱪᱷᱟ, ᱟᱪᱪᱷᱟ, ᱠᱟᱛᱷᱟᱧ ᱵᱩᱡᱷᱟᱹᱣ ᱠᱮᱜᱼᱟ᱾ ᱠᱩᱵᱫᱩ ᱠᱷᱟᱹᱛᱤᱨ ᱱᱚᱣᱟ ᱠᱩᱵᱫᱩ᱾ ᱟᱭᱳ! ᱦᱟᱹᱥᱩ ᱠᱟᱱᱟ᱾ ᱭᱟ, ᱟᱞᱚᱢ ᱫᱟᱞᱤᱧᱟ ᱭᱟ᱾ ᱦᱟᱹᱥᱩ ᱠᱟᱱᱟ᱾ ᱟᱫᱚ ᱵᱟᱝᱟ᱾ ᱭᱟ, ᱠᱮᱴᱮᱡ ᱜᱮ ᱫᱚ᱾ ᱭᱟ, ᱚᱱᱟ ᱫᱚ ᱡᱤᱞ ᱠᱟᱱ ᱫᱚ ᱥᱚᱸᱰᱚ ᱢᱚᱦᱟᱫᱮᱵ ᱞᱮᱠᱟ ᱩᱪ ᱩᱪᱩ ᱩᱰᱩᱠ ᱠᱟᱹᱣᱫᱤᱧᱟ᱾ ᱭᱟ, ᱦᱳᱭ ᱜᱮ, ᱟᱫᱚ ᱠᱮᱴᱮᱡ ᱜᱮ ᱫᱚ᱾ ᱦᱮᱸ? ᱠᱮᱴᱮᱡ ᱜᱮ ᱫᱚ᱾ ᱭᱟ, ᱦᱳᱭ, ᱠᱮᱴᱮᱡ ᱜᱮᱭᱟ, ᱟᱫᱚ ᱪᱮᱫ ᱞᱟᱹᱵᱤᱫᱚᱜᱼᱟ ᱚᱱᱟ ᱫᱚ? ᱮᱱᱛᱮ ᱨᱮᱦᱚᱸ ᱦᱟᱹᱥᱩᱭᱮᱫ ᱢᱮᱭᱟ᱾ ᱟᱫᱚ ᱵᱟᱝ ᱦᱟᱹᱥᱩᱧᱟ᱾ ᱪᱮᱫᱟᱜ ᱩᱱᱠᱩ ᱢᱮᱨᱚᱢ ᱜᱮᱢ ᱥᱮᱨᱮᱧ ᱟᱠᱚ, ᱮᱛᱟᱝ ᱞᱩᱴᱤ ᱪᱟᱨᱮᱡ ᱢᱩ, ᱦᱳᱭ, ᱰᱟᱸᱰᱟ ᱦᱚᱲᱢᱚ ᱵᱟ᱾ ᱦᱳᱭ᱾ ᱚᱱᱠᱟᱱ ᱠᱚ ᱮᱢ ᱟᱹᱥᱩᱞ ᱠᱟᱜ ᱢᱮ᱾ ᱟᱫᱚ? ᱟᱢ ᱫᱚ ᱪᱮᱫ ᱮᱢ ᱪᱤᱠᱟᱹᱭᱮᱫᱼᱟ ᱱᱚᱰᱮ? ᱭᱟ, ᱢᱮᱨᱚᱢᱤᱧ ᱜᱩᱯᱤ ᱠᱟᱱᱟ᱾ ᱩᱠᱩᱨᱤᱡ ᱠᱚ? ᱭᱟ, ᱦᱟᱹᱱᱠᱩ ᱦᱟᱸᱰᱮ, ᱦᱟᱹᱱᱠᱩ, ᱦᱟᱹᱱᱠᱩ᱾ ᱩᱠᱩᱨᱤᱡ ᱠᱚ? ᱦᱟᱹᱱᱠᱩ ᱛᱚᱨᱟ᱾ ᱭᱟ, ᱵᱟᱢ ᱧᱮᱞ ᱧᱟᱢᱮᱫ ᱠᱚᱣᱟ ᱥᱮ? ᱩᱠᱩᱨᱤᱡ ᱠᱚ? ᱦᱟᱹᱱᱠᱩ, ᱦᱟᱹᱱᱠᱩ᱾ ᱩᱱᱠᱩ? ᱦᱳᱭ᱾ ᱦᱳᱭ᱾ ᱩᱱᱤ ᱦᱮᱸᱫᱮᱭᱤᱡ ᱢᱤᱫᱴᱮᱱ? ᱦᱳᱭ, ᱩᱱᱤ ᱦᱮᱸᱫᱮᱭᱤᱡ ᱢᱤᱫᱴᱮᱱ ᱟᱨ ᱩᱱᱤ ᱢᱤᱫᱴᱮᱱ ᱜᱩᱞᱤ ᱯᱟᱹᱴᱷᱤ ᱵᱟᱝ? ᱦᱳᱭ᱾ ᱟᱫᱚ? ᱱᱩᱠᱩᱢ ᱜᱩᱯᱤ ᱠᱚᱣᱟ? ᱟᱫᱚ? ᱦᱮᱸ? ᱦᱳᱭ᱾ ᱦᱮᱸ, ᱠᱩᱵᱫᱩ᱾ ᱦᱚᱸ᱾ ᱤᱱ ᱦᱤᱞᱳᱜ ᱡᱮ ᱥᱚᱭᱫᱟ ᱠᱤᱨᱤᱧ ᱠᱚ ᱮᱢᱟᱜ ᱢᱮᱭᱟ, ᱦᱚᱸ᱾ 50 ᱴᱟᱠᱟ ᱨᱮᱱᱟᱜ᱾ ᱦᱳᱭ᱾ ᱦᱮᱸ? ᱦᱚᱸ᱾ ᱟᱢ ᱯᱟᱨᱟ 10 ᱴᱟᱠᱟ ᱨᱮᱱᱟᱜ ᱥᱚᱭᱫᱟᱢ ᱟᱹᱜᱩ ᱠᱮᱜᱼᱟ, ᱟᱨᱦᱚᱸ 40 ᱴᱟᱠᱟᱢ ᱵᱟᱹᱜᱤ ᱦᱚᱴᱚᱣᱟᱜᱼᱟ᱾ ᱭᱟ, ᱚᱱᱟ ᱫᱚᱧ ᱦᱤᱲᱤᱧ ᱜᱚᱫ ᱠᱟᱫᱟ ᱭᱟ᱾ ᱦᱤᱲᱤᱧᱮᱜ ᱟᱢ, ᱱᱚᱜᱼᱚᱭ ᱱᱚᱝᱠᱟᱢ ᱦᱤᱲᱤᱧᱮᱫ ᱠᱷᱟᱹᱛᱤᱨ ᱟᱢ ᱫᱚᱠᱚ ᱜᱮᱸᱰᱟᱭᱮᱫ ᱢᱮᱭᱟ᱾ ᱮᱠᱨᱮᱢ ᱵᱚᱠᱟ ᱜᱮᱭᱟ, ᱪᱮᱫ ᱦᱚᱸ ᱵᱟᱢ ᱵᱟᱲᱟᱭᱟ᱾ ᱟᱨᱦᱚᱸᱢ ᱦᱤᱲᱤᱧᱮᱜᱼᱟ᱾ ᱱᱚᱝᱠᱟ ᱦᱤᱲᱤᱧ ᱛᱮᱫᱚ ᱪᱤᱠᱟᱹᱛᱮ ᱜᱟᱱᱚᱜᱼᱟ ᱢᱟᱥᱮ? ᱱᱚᱣᱟ ᱦᱚᱸᱢ ᱦᱤᱲᱤᱧ ᱠᱟᱜᱼᱟ᱾ ᱪᱮᱫ ᱤᱧ ᱦᱤᱲᱤᱧ ᱠᱮᱜᱼᱟ? ᱥᱮᱛᱟᱜ ᱢᱮᱨᱚᱢ ᱟᱲᱟᱜ ᱠᱟᱜ ᱠᱚᱣᱟ᱾ ᱦᱳᱭ᱾ ᱦᱮᱸ? ᱦᱳᱭ᱾ ᱛᱚ ᱢᱮᱨᱚᱢ ᱫᱚ ᱩᱠᱩᱨᱤᱡ ᱠᱚ? ᱦᱟᱹᱱᱠᱩ ᱛᱚᱨᱟ ᱫᱚ᱾ ᱱᱩᱠᱩ ᱠᱚ ᱢᱮᱨᱚᱢ ᱠᱟᱱᱟ ᱠᱚ᱾ ᱟᱫᱚ ᱪᱤᱞᱤ ᱠᱟᱱᱟ ᱠᱚ? ᱦᱮᱸ? ᱪᱤᱞᱤ ᱠᱟᱱᱟ ᱠᱚ? ᱭᱟ, ᱪᱮᱫ ᱤᱧ ᱢᱮᱛᱟᱢᱟ? ᱱᱩᱠᱩ ᱢᱮᱨᱚᱢ᱾ ᱟᱫᱚ ᱪᱤᱞᱤ ᱠᱟᱱᱟ ᱠᱚ ᱩᱱᱠᱩ? ᱭᱟ, ᱥᱮᱛᱟ ᱠᱟᱱ ᱫᱚᱠᱚ᱾ ᱥᱮᱛᱟᱧ ᱜᱩᱯᱤ ᱠᱚᱣᱟ? ᱟᱫᱚ? ᱭᱟ, ᱱᱩᱠᱩ ᱫᱚ ᱥᱮᱛᱟ ᱠᱟᱱᱟ ᱠᱚ᱾ ᱪᱤᱞᱤ ᱠᱟᱱᱟ ᱠᱚ? ᱧᱮᱞ ᱢᱮᱥᱮ, ᱩᱱᱤ ᱦᱮᱸᱫᱮᱭᱤᱡ ᱢᱟ ᱪᱮᱫ ᱵᱷᱩᱞᱤ ᱠᱟᱱᱟ᱾ ᱩᱱᱤ ᱫᱚ ᱵᱷᱩᱞᱤ ᱠᱟᱱᱟ? ᱟᱫᱚ? ᱮ ᱞᱮᱯᱲᱟ᱾ ᱭᱟ, ᱥᱟᱹᱨᱤᱢ ᱞᱟᱹᱭᱮᱜᱼᱟ ᱥᱮ ᱵᱟᱝ? ᱵᱟᱢ ᱯᱟᱹᱛᱭᱟᱹᱜ ᱠᱟᱱᱟ? ᱵᱟᱝᱟ᱾ ᱦᱮᱸ? ᱭᱟ, ᱟᱫᱚ ᱩᱱᱟᱹᱜ ᱫᱤᱱ ᱠᱷᱚᱱ ᱫᱚ ᱟᱫᱚ ᱥᱮᱛᱟᱧ ᱜᱩᱯᱤᱭᱮᱫ ᱠᱚᱣᱟ᱾ ᱢᱟᱭᱱᱚ ᱦᱤᱞᱤ ᱞᱟᱝ ᱠᱩᱞᱤ᱾ ᱠᱩᱞᱤᱭᱮᱢ, ᱦᱚᱦᱚᱣᱟᱭ ᱢᱮᱥᱮ᱾ ᱦᱟᱹᱱᱤ ᱦᱟᱱᱛᱮ ᱨᱮ ᱛᱟᱲᱟᱢ ᱠᱟᱜᱼᱟᱭ᱾ ᱢᱟ, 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 ᱦᱚᱦᱚᱣᱟᱭ ᱢᱮ, ᱦᱚᱦᱚᱣᱟᱭ ᱢᱮ᱾ ᱦᱚᱦᱚ ᱟᱹᱜᱩᱭ ᱠᱟᱹᱱᱟᱹᱧ᱾ ᱢᱟ, ᱢᱟ, ᱢᱟ᱾ ᱮ, ᱢᱟᱭᱱᱚ ᱦᱤᱞᱤ! ᱢᱟᱭᱱᱚ ᱦᱤᱞᱤ! ᱮ, ᱢᱟᱭᱱᱚ ᱦᱤᱞᱤ, ᱢᱟᱭᱱᱚ ᱦᱤᱞᱤ᱾ ᱚᱠᱟ ᱥᱮᱱᱮᱢ ᱪᱟᱞᱟᱣ ᱞᱮᱱᱟ? ᱚᱠᱟ ᱥᱮᱱᱤᱧ ᱪᱟᱞᱟᱣ ᱞᱮᱱᱟ? ᱦᱳᱭ᱾ ᱵᱟᱹᱫᱽ ᱧᱮᱞᱤᱧ ᱪᱟᱞᱟᱣ ᱞᱮᱱᱟ᱾ ᱚ, ᱵᱟᱹᱫᱽ ᱧᱮᱞ ᱵᱟ? ᱦᱳᱭ᱾ ᱟᱫᱚᱢ ᱨᱩᱣᱟᱹᱲ ᱠᱟᱱᱟ? ᱨᱩᱣᱟᱹᱲ ᱠᱟᱹᱱᱟᱹᱧ᱾ ᱟᱫᱚᱢ ᱨᱩᱣᱟᱹᱲ ᱩᱛᱟᱹᱨᱚᱜᱼᱟ ᱵᱟ? ᱦᱳᱭ᱾ ᱢᱤᱫᱴᱟᱝ ᱠᱟᱹᱢᱤ ᱦᱩᱱᱟᱹᱝ ᱤᱧ ᱞᱟᱹᱭ ᱠᱮᱢᱟ᱾ ᱠᱟᱹᱢᱤ? ᱠᱟᱹᱢᱤᱭᱟᱢ? ᱪᱮᱫ ᱠᱟᱹᱢᱤ ᱱᱤᱛᱚᱜ ᱫᱚ? ᱦᱮᱸ? ᱪᱮᱫ ᱠᱟᱹᱢᱤ? ᱦᱟᱱᱟ ᱠᱟᱹᱢᱤ ᱜᱮ᱾ ᱦᱟᱱᱟ ᱠᱟᱹᱢᱤ? 2 ᱱᱚᱢᱵᱚᱨ ᱠᱟᱹᱢᱤ᱾ ᱛᱮᱦᱮᱧ ᱦᱚᱸ ᱢᱤᱫᱴᱟᱝ ᱚᱱᱠᱟᱱᱤᱡ ᱤᱧ ᱧᱟᱢ ᱠᱟᱫᱮᱭᱟ᱾ ᱪᱮᱫ ᱚᱱᱟ 2 ᱱᱚᱢᱵᱚᱨ ᱠᱟᱹᱢᱤ? ᱜᱚᱲᱚᱣᱟᱹᱧ ᱢᱮ᱾ ᱜᱚᱲᱚᱣᱟᱹᱧ ᱢᱮ᱾ ᱜᱚᱲᱚᱣᱟᱢᱟᱹᱧ᱾ ᱦᱳᱭ, ᱧᱟᱢᱚᱜᱼᱟ, ᱧᱟᱢᱚᱜᱼᱟ᱾ ᱚ, ᱱᱚᱣᱟ? ᱦᱳᱭ᱾ ᱤᱧ ᱢᱮᱱᱟ ᱯᱟᱞᱮ ᱮᱴᱟᱜᱟᱜ ᱪᱮᱫ ᱠᱚᱢ ᱞᱟᱹᱭᱮᱫ᱾ ᱮᱴᱟᱜᱟᱜ ᱫᱚ ᱵᱟᱝᱟ, ᱧᱟᱢᱚᱜᱼᱟ᱾ ᱧᱟᱢᱚᱜᱼᱟ? ᱦᱮᱸ᱾ ᱟᱪᱪᱷᱟ, ᱴᱷᱤᱠ ᱟᱪᱷᱮ᱾ ᱠᱷᱟᱹᱞᱤ ᱟᱢ ᱤᱧᱟᱹᱜ ᱞᱟᱹᱭ ᱨᱮ ᱠᱷᱟᱹᱞᱤ ᱤᱧᱟᱹᱜ ᱠᱟᱛᱷᱟ ᱨᱮ ᱠᱟᱛᱷᱟ ᱢᱮᱥᱟᱭ ᱢᱮ, ᱦᱩᱭᱱᱟ? ᱦᱮᱸ᱾ ᱠᱷᱟᱹᱞᱤ ᱛᱟᱞ ᱛᱮᱫ ᱢᱮᱥᱟ ᱤᱫᱤᱭ ᱢᱮ᱾ ᱛᱟᱞ ᱥᱮ ᱛᱟᱞ ᱢᱤᱞᱟ? ᱛᱟᱞ ᱥᱮ ᱛᱟᱞ ᱢᱤᱞᱟ, ᱦᱮᱸ᱾ ᱦᱩᱸ ᱥᱮ ᱦᱩᱸ ᱢᱤᱞᱟ, ᱦᱮᱸ᱾ ᱵᱟᱝᱟ ᱥᱮ ᱵᱟᱝᱟ ᱢᱤᱞᱟ᱾ ᱤᱱᱟᱹ ᱠᱷᱟᱱ ᱜᱮ᱾ ᱦᱮᱸ᱾ ᱚᱠᱟ ᱞᱮᱠᱟ ᱦᱟᱸᱜ ᱩᱱᱤ ᱵᱚᱠᱟ ᱞᱟᱝ ᱥᱟᱡᱟᱭᱮ ᱠᱟᱱᱟ, ᱧᱮᱞ ᱢᱮ ᱦᱟᱸᱜ, ᱦᱮᱸ᱾ ᱵᱚᱠᱟ ᱥᱟᱡᱟᱜᱼᱟ ᱛᱚ? ᱦᱳᱭ, ᱥᱟᱡᱟᱜᱼᱟᱭ ᱵᱮᱥ ᱴᱷᱤᱠ᱾ ᱦᱩᱭᱱᱟ? ᱫᱮᱞᱟ, ᱫᱮᱞᱟ, ᱫᱮᱞᱟ᱾ ᱪᱚᱞᱚ, ᱪᱚᱞᱚ, ᱪᱚᱞᱚ᱾ ᱭᱟ, ᱱᱩᱠᱩ ᱢᱟ ᱥᱮᱛᱟ ᱠᱷᱟᱱ ᱢᱟᱠᱚ ᱵᱷᱩ ᱵᱷᱩ ᱠᱚᱜᱼᱟ᱾ ᱭᱟ, ᱱᱩᱠᱩ ᱢᱟᱠᱚ ᱢᱮ ᱢᱮᱜ ᱠᱟᱱ ᱛᱮᱭᱟ᱾ ᱩᱦᱩ, ᱤᱧ ᱪᱮᱫ ᱞᱮᱠᱟ ᱰᱟᱣᱩᱴ ᱰᱟᱣᱩᱴ ᱤᱧ ᱵᱩᱡᱷᱟᱹᱣᱮᱫᱼᱟ᱾ ᱟᱞᱚᱢ ᱰᱟᱣᱩᱴᱟ, ᱟᱞᱚᱢ ᱰᱟᱣᱩᱴᱟ, ᱠᱷᱩᱵ ᱫᱚ ᱟᱞᱚᱢ ᱰᱟᱣᱩᱴᱟ᱾ ᱪᱮᱫ ᱵᱟᱭ ᱰᱟᱣᱩᱴᱟ? ᱱᱚᱜᱼᱚᱭ ᱢᱟᱭᱱᱚ ᱦᱤᱞᱤᱧ ᱟᱹᱜᱩ ᱠᱮᱫᱮᱭᱟ᱾ ᱦᱮᱸ᱾ ᱢᱟᱭᱱᱚ ᱦᱤᱞᱤ, ᱦᱤᱡᱩᱜ, ᱱᱚᱛᱮ ᱦᱤᱡᱩᱜ ᱢᱮ᱾ ᱦᱮᱡ ᱞᱮᱱ, ᱦᱮᱡ ᱞᱮᱱ᱾ ᱦᱤᱡᱩᱜ ᱢᱮ᱾ ᱱᱩᱭᱟᱜ ᱰᱟᱣᱩᱴ ᱟᱢ ᱥᱟᱯᱷᱟ ᱠᱟᱜ ᱛᱟᱭ ᱢᱮᱥᱮ᱾ ᱦᱳᱭ᱾ ᱟᱹᱰᱤ ᱜᱟᱱ ᱰᱟᱣᱩᱴ ᱮ ᱵᱩᱡᱷᱟᱹᱣᱟ᱾ ᱩᱱᱠᱩ ᱫᱚ ᱪᱤᱞᱤ ᱠᱟᱱᱟ ᱠᱚ ᱢᱟᱥᱮ? ᱦᱮᱸ, ᱦᱮᱸ, ᱩᱱᱠᱩ ᱫᱚ ᱥᱮᱛᱟ ᱠᱟᱱ ᱫᱚᱠᱚ᱾ ᱦᱳᱭ᱾ ᱥᱮᱛᱟ ᱠᱟᱱᱟ ᱠᱚ᱾ ᱥᱮᱛᱟ ᱠᱟᱱᱟ ᱠᱚ, ᱦᱳᱭ᱾ ᱟᱫᱚ ᱠᱚ ᱢᱮ ᱢᱮ ᱠᱟᱱᱟ᱾ ᱟᱢ ᱫᱚ ᱧᱮᱞ ᱢᱮ, ᱦᱮᱸ᱾ ᱞᱩᱛᱩᱨ ᱦᱚᱸ ᱵᱟᱝ ᱠᱟᱹᱢᱤ ᱞᱩᱛᱩᱨ ᱠᱟᱱᱟ᱾ ᱱᱩᱭ ᱫᱚ ᱵᱟᱭ ᱠᱟᱹᱢᱤ᱾ ᱢᱮᱨᱚᱢ ᱫᱚᱠᱚ ᱨᱟᱜᱮᱜᱼᱟ᱾ ᱦᱟᱱᱮ ᱦᱟᱱᱛᱮ ᱨᱮ, ᱩᱱᱠᱩ ᱫᱚ ᱟᱯᱮ ᱨᱮᱱ ᱫᱚ ᱵᱟᱝ ᱠᱟᱱᱟ ᱠᱚ᱾ ᱦᱳᱭ᱾ ᱟᱫᱚ? ᱩᱱᱠᱩ ᱫᱚ ᱴᱚᱬᱤᱭᱟ ᱦᱟᱲᱟᱢ ᱨᱮᱱ ᱫᱚ᱾ ᱴᱚᱬᱤᱭᱟ ᱦᱟᱲᱟᱢ ᱨᱮᱱ ᱢᱮᱨᱚᱢ? ᱟᱫᱚ ᱤᱧ ᱫᱚ ᱪᱤᱞᱤᱧ ᱜᱩᱯᱤ ᱠᱟᱱᱟ ᱟᱫᱚ? ᱩᱱᱤ ᱦᱮᱸᱫᱮᱭᱤᱡ ᱡᱮ ᱩᱱᱤ ᱵᱟᱝᱟ? ᱦᱮᱸ᱾ ᱪᱮᱫ ᱤᱧ ᱞᱟᱹᱭᱟ? ᱩᱱᱠᱩ, ᱩᱱᱤ ᱢᱟ ᱴᱟᱹᱠᱞᱩ ᱫᱚᱠᱚᱭ ᱵᱷᱩᱞᱤ ᱠᱟᱱ᱾ ᱵᱷᱩᱞᱤ? ᱦᱮᱸ᱾ ᱟᱫᱚ? ᱤᱧ ᱫᱚ ᱟᱫᱚ ᱯᱮ ᱥᱮᱨᱢᱟ ᱦᱩᱭᱱᱟ ᱤᱧ ᱵᱷᱩᱞᱤ ᱜᱤᱧ ᱜᱩᱯᱤ ᱠᱟᱱᱟ᱾ ᱯᱮ ᱥᱮᱨᱢᱟ ᱫᱚ ᱵᱟᱝᱟ᱾ ᱟᱫᱚ? ᱛᱮᱦᱮᱧ ᱜᱮ᱾ ᱛᱮᱦᱮᱧ ᱜᱮ ᱥᱮᱛᱟᱜ ᱮᱢ ᱚᱰᱚᱠ ᱠᱟᱜ ᱠᱚᱣᱟ᱾ ᱦᱮᱸ᱾ ᱦᱮᱸᱫᱮ ᱢᱮᱨᱚᱢ ᱢᱤᱫᱴᱟᱝ ᱛᱟᱦᱮᱸ᱾ ᱦᱚᱸ, ᱛᱟᱦᱮᱸ ᱞᱮᱱ ᱜᱮᱭᱟ᱾ ᱦᱮᱸ? ᱦᱚᱸ᱾ ᱩᱱᱤ ᱟᱢ ᱛᱟᱞᱟᱨᱮ ᱪᱮᱫ ᱮᱢ ᱪᱤᱠᱟᱹ ᱠᱟᱜᱼᱟ ᱞᱟᱹᱭ ᱢᱮᱥᱮ ᱥᱟᱹᱨᱤ ᱠᱟᱛᱷᱟ᱾ ᱦᱳᱭ᱾ ᱛᱟᱞᱟᱨᱮ ᱢᱮᱨᱚᱢ ᱛᱟᱭᱚᱢ ᱛᱮᱢ ᱦᱮᱡ ᱞᱮᱱᱟ ᱥᱮ ᱟᱨ ᱚᱠᱟ ᱥᱮᱱᱮᱢ ᱩᱴᱷᱟᱹᱣ? ᱦᱚᱸ, ᱦᱚᱸ, ᱪᱟᱞᱟᱣ ᱞᱮᱱᱟᱹᱧ᱾ ᱚᱠᱟ? ᱠᱟᱹᱴᱤᱡ ᱪᱩᱞᱩᱝ ᱚᱸᱰᱮ ᱩᱱᱤ ᱡᱷᱟᱹᱯᱲᱤ ᱵᱩᱰᱷᱤ ᱴᱷᱮᱱ ᱦᱟᱺᱰᱤᱧ ᱧᱩ ᱞᱮᱜᱼᱟ᱾ ᱡᱷᱟᱹᱯᱲᱤ ᱵᱩᱰᱷᱤᱭᱟᱜ ᱦᱟᱺᱰᱤ ᱛᱮ ᱱᱩᱭ ᱫᱚᱭ ᱯᱟᱜᱚᱞ ᱟᱠᱟᱱᱟ᱾ ᱯᱟᱜᱚᱞ ᱟᱠᱟᱱᱟᱭ᱾ ᱡᱷᱟᱯᱲᱤ ᱵᱩᱰᱷᱤᱭᱟᱜ ᱴᱷᱮᱱ ᱫᱚ ᱱᱚᱣᱟ ᱠᱷᱟᱹᱛᱤᱨ ᱪᱟᱞᱟᱣ ᱠᱟᱱᱟ, ᱟᱡ ᱦᱚᱸᱭ ᱡᱷᱟᱯᱲᱟ ᱜᱮ᱾ ᱦᱳᱭ᱾ ᱚᱱᱟ ᱠᱷᱟᱹᱛᱤᱨ ᱡᱷᱟᱯᱲᱤ ᱵᱩᱰᱷᱤᱢ ᱯᱚᱴᱟᱣᱮ ᱠᱟᱱᱟ, ᱵᱟᱭ? ᱵᱟᱝ, ᱵᱟᱝ᱾ ᱜᱚᱲᱚᱢ ᱥᱟᱹᱜᱟᱹᱭ ᱦᱩᱭᱩᱜ ᱠᱟᱱ ᱛᱮᱢ ᱯᱚᱴᱟᱣ ᱠᱟᱫᱮ ᱵᱟᱝ? ᱵᱟᱝᱟ, ᱯᱚᱴᱟᱣ ᱠᱚᱫᱚ ᱦᱮᱸ? ᱵᱟᱝ᱾ ᱵᱟᱢ ᱴᱷᱤᱠᱟᱹᱭᱮᱫᱼᱟ, ᱡᱷᱟᱯᱲᱤ ᱵᱩᱰᱷᱤᱭᱟᱜ ᱦᱟᱺᱰᱤ ᱧᱩ ᱛᱮ ᱩᱱᱤ ᱢᱟ ᱱᱚᱰᱮ ᱵᱩᱨᱩᱢ ᱟᱠᱟᱱᱟᱭ᱾ ᱱᱟᱰᱮ ᱚᱸᱰᱮ ᱫᱚᱠᱚ ᱵᱚᱫᱚᱞᱮᱱ ᱫᱚ, ᱟᱢᱨᱮᱱ ᱢᱮᱨᱚᱢ ᱫᱚ ᱦᱟᱱᱛᱮ ᱠᱚ ᱩᱴᱷᱟᱹᱭᱮᱱᱟ, ᱵᱩᱡᱷᱟᱹᱣ, ᱰᱟᱹᱦᱤ ᱥᱮᱫ᱾ ᱦᱮᱸ᱾ ᱚᱸᱰᱮ ᱴᱟᱹᱠᱞᱩ ᱛᱟᱠᱚ ᱡᱮ ᱩᱱᱤ ᱠᱟᱲᱮᱭᱟ ᱥᱮᱛᱟ ᱵᱟᱭ ᱛᱟᱦᱮᱸ ᱠᱟᱱᱟ, ᱵᱷᱩᱞᱤ᱾ ᱦᱮᱸ᱾ ᱩᱱᱤ ᱵᱷᱩᱞᱤ ᱟᱢ ᱫᱚᱢ ᱞᱟᱜᱟ ᱟᱹᱜᱩ ᱠᱮᱫᱮᱭᱟ᱾ ᱟᱫᱚ ᱩᱱᱤ ᱢᱮᱨᱚᱢ ᱫᱚ ᱫᱟᱹᱲ ᱮᱱᱟ, ᱵᱷᱩᱞᱤ ᱜᱮ ᱞᱟᱜᱟ ᱟᱹᱜᱩ ᱠᱮᱫᱮᱭᱟ᱾ ᱟᱫᱚ? ᱚᱱᱟ ᱠᱟᱛᱷᱟ ᱜᱮᱛᱚ ᱟᱢ ᱢᱟ ᱵᱟᱢ ᱵᱩᱡᱷᱟᱹᱣ ᱫᱟᱲᱮᱭᱟᱜ᱾ ᱵᱟᱢ ᱵᱩᱡᱷᱟᱹᱣ ᱫᱟᱲᱮᱭᱟᱜ ᱠᱟᱱᱟ ᱢᱟ, ᱤᱱᱟᱹ ᱜᱮᱞᱤᱧ ᱢᱮᱱᱮᱫ᱾ ᱟᱫᱚ ᱢᱮᱫ ᱠᱚᱦᱚᱸ ᱟᱸᱫᱷᱟ ᱩᱫᱷᱩᱭᱮᱱ ᱛᱤᱧᱟ᱾ ᱟᱸᱫᱷᱟ ᱩᱫᱷᱩᱭᱮᱱ ᱛᱟᱢᱟ, ᱱᱩᱠᱩ ᱫᱚᱠᱚ ᱤᱭᱟᱹ ᱠᱟᱱᱟ, ᱵᱩᱡᱷᱟᱹᱣ᱾ ᱥᱮᱛᱟ ᱠᱟᱱᱟ᱾ ᱥᱮᱛᱟ ᱠᱟᱱᱟ ᱠᱚ᱾ ᱦᱳᱭ᱾ ᱟᱢ ᱫᱚ ᱩᱴᱷᱟᱹᱣ ᱡᱚᱝᱟᱜ ᱢᱮ, ᱟᱢᱨᱮᱱ ᱢᱮᱨᱚᱢ ᱯᱟᱱᱛᱮ ᱠᱚᱢ᱾ ᱯᱟᱱᱛᱮ ᱠᱚᱢ ᱫᱩ, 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 ᱞᱚᱜᱚᱱ᱾ ᱟᱹᱭᱩᱵ ᱤᱫᱤᱜᱼᱟ ᱵᱟᱠᱷᱟᱡ᱾ ᱥᱟᱹᱨᱤ ᱜᱮᱵᱤᱱ ᱞᱟᱹᱭᱮᱜᱼᱟ? ᱥᱟᱹᱨᱤ᱾ ᱦᱟᱰᱜᱟᱨᱮ ᱜᱚᱜ ᱠᱚᱣᱟ ᱱᱟᱜ᱾ ᱤᱧ ᱦᱚᱸ, ᱤᱧ ᱮᱲᱮᱧ ᱞᱟᱹᱭᱟ᱾ ᱯᱟᱹᱛᱭᱟᱹᱣ ᱤᱧᱤᱧ ᱮᱲᱮ ᱠᱮᱫ᱾ ᱦᱚᱸ᱾ ᱭᱟ, ᱱᱩᱭ ᱢᱟᱭ ᱱᱚ ᱦᱤᱞᱤ ᱪᱮᱫ ᱤᱧ ᱢᱟ ᱛᱚ ᱮᱲᱮ ᱵᱟᱹᱧ ᱢᱮᱱᱟ, ᱤᱧ ᱢᱟ ᱥᱟᱹᱨᱤᱭᱟᱜ ᱜᱤᱧ ᱢᱮᱱᱟ᱾ ᱦᱚᱸ, ᱚᱱᱟ ᱢᱟ ᱠᱟᱛᱷᱟ᱾ ᱥᱟᱹᱨᱤ ᱟᱨ ᱪᱮᱫ? ᱛᱚᱵᱮ ᱫᱚ᱾ ᱤᱧ ᱵᱟᱠᱷᱟᱡ ᱮᱲᱮ ᱢᱤᱭᱟᱹᱧ᱾ ᱱᱩᱭ ᱢᱟ ᱵᱟᱭ ᱮᱲᱮ᱾ ᱤᱧ ᱢᱟ ᱵᱟᱝ, ᱵᱟᱝ᱾ ᱢᱟᱭᱱᱚ ᱦᱤᱞᱤ ᱵᱟᱭ ᱮᱲᱮ, ᱵᱟᱭ ᱮᱲᱮ᱾ ᱵᱟᱭ ᱮᱲᱮ᱾ ᱦᱟᱯᱮ ᱛᱚᱵᱮ ᱠᱷᱟᱱᱤᱧ ᱪᱟᱞᱟᱣ ᱞᱮᱱ ᱜᱮ᱾ ᱪᱟᱞᱟᱣ ᱢᱮ, ᱯᱟᱱᱛᱮ ᱠᱚᱢ ᱫᱩ᱾ ᱯᱟᱱᱛᱮ᱾ ᱥᱟᱹᱨᱤ ᱠᱟᱛᱷᱟ᱾ ᱥᱟᱹᱨᱤ ᱠᱟᱛᱷᱟ, ᱥᱟᱹᱨᱤ᱾ ᱭᱟ, ᱟᱨᱦᱚᱸ ᱢᱮᱨᱚᱢ ᱠᱚ ᱨᱟᱜᱮᱜᱼᱟ᱾ ᱭᱟ, ᱩᱱᱠᱤᱱ ᱢᱟᱠᱤᱱ ᱢᱮᱱᱮᱫ ᱥᱮᱛᱟ᱾ ᱢᱮᱨᱚᱢ ᱨᱟᱜ ᱫᱚ ᱚᱠᱟ ᱠᱷᱚᱱ ᱦᱮᱡ ᱮᱱᱟ? ᱭᱟ, ᱱᱩᱠᱤᱱ ᱫᱚ ᱩᱱᱤ ᱥᱮᱛᱟ ᱫᱚᱠᱤᱱ ᱪᱤᱠᱟᱹ ᱠᱤᱱ ᱦᱚᱵᱚᱨ ᱵᱟᱲᱟᱭ ᱠᱟᱱᱟ ᱟᱫᱚ? ᱩᱦᱩᱸ, ᱥᱮᱛᱟ ᱠᱷᱟᱱ ᱢᱟᱠᱤᱱ ᱵᱟᱹᱜᱤ ᱦᱚᱴᱚ ᱟᱭᱟ ᱠᱤᱱ᱾ ᱴᱷᱤᱠ ᱱᱩᱠᱤᱱ ᱫᱚ ᱠᱩᱢᱵᱽᱲᱩ ᱠᱟᱱᱟ ᱠᱤᱱ᱾ ᱦᱟᱯᱮ ᱥᱮ, ᱪᱟᱞᱟᱣ ᱞᱮᱱ᱾ ᱭᱟ, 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 ᱟᱞᱚᱭᱟ ᱵᱤᱱ ᱤᱫᱤᱭᱟ, ᱩᱱᱤ ᱥᱮᱛᱟ ᱠᱟᱱᱟᱭ ᱭᱟ᱾ ᱭᱟ, ᱟᱞᱚ ᱵᱤᱱ ᱤᱫᱤᱭᱟ᱾ No, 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 no.